ᱡᱤᱥᱩᱭ ᱢᱮᱛᱟᱢ ᱠᱟᱱᱟ ᱤᱭᱩᱴᱩᱵᱽ ᱪᱮᱱᱮᱞ ᱨᱤᱱᱤᱡ ᱚᱱᱟᱨ ᱴᱤ ᱵᱮᱥᱨᱟ᱾ ᱪᱮᱫ ᱞᱟᱹᱭᱟ, ᱟᱢᱟᱜ ᱚᱠᱟ ᱨᱮᱢ ᱦᱮᱡ ᱮᱱᱟ ᱛᱚ? ᱮᱠ ᱛᱚ ᱡᱤᱥᱩᱭ ᱢᱮᱛᱟᱢ ᱠᱟᱱ, ᱛᱚ ᱜᱟᱛᱮ ᱠᱚᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱵᱟᱥᱛᱚᱵ ᱠᱟᱛᱷᱟ ᱴᱤ ᱵᱮᱥᱨᱟ, ᱟᱪᱪᱷᱟ, ᱟᱢ ᱡᱟᱦᱟᱸ ᱞᱮᱠᱟ ᱵᱷᱟᱭ ᱫᱷᱚᱨᱚᱢ ᱱᱤᱭᱮ ᱛᱮ ᱵᱷᱤᱰᱤᱭᱳᱢ ᱵᱮᱱᱟᱣ ᱞᱮᱭᱟ, ᱟᱨ ᱚᱱᱟ ᱠᱚ ᱵᱤᱥᱚᱭ ᱛᱮᱜᱮ ᱤᱧ ᱟᱢᱤᱧ ᱴᱚᱠᱟᱣ ᱟᱠᱟᱫ ᱢᱮᱭᱟ, ᱴᱷᱤᱠ ᱜᱮᱭᱟ? ᱥᱳᱥᱟᱞ ᱢᱤᱰᱤᱭᱟ ᱨᱮ ᱟᱢᱟᱜ ᱡᱩᱫᱤ ᱚᱠᱟᱛ ᱵᱟᱹᱱᱩᱜᱼᱟ ᱞᱟᱹᱭ ᱨᱮᱱᱟᱜ, ᱭᱟ ᱜᱟᱯᱟᱞᱢᱟᱨᱟᱣ ᱨᱮᱱᱟᱜ, ᱭᱟ ᱨᱤᱯᱞᱟᱭ ᱵᱷᱤᱰᱤᱭᱳ ᱟᱹᱜᱩ ᱨᱮᱱᱟᱜ, ᱛᱟᱦᱚᱞᱮ ᱫᱚ ᱵᱷᱩᱞ ᱵᱷᱟᱞ ᱦᱮᱱ ᱛᱮᱱ ᱦᱟᱱᱟ ᱱᱟᱣᱟ, ᱵᱷᱟᱭ, ᱟᱵᱚ ᱢᱟᱱᱮ ᱟᱞᱮ ᱥᱟᱱᱛᱟᱲ ᱵᱤᱥᱚᱭ ᱛᱮᱫᱚ ᱟᱞᱚᱢ ᱟᱹᱜᱩ ᱵᱟᱲᱟᱭᱟ᱾ ᱟᱨ ᱠᱟᱛᱷᱟ ᱦᱩᱭᱩᱜ ᱠᱟᱱᱟ, ᱟᱞᱮ ᱥᱟᱱᱛᱟᱲ ᱫᱚ ᱟᱯᱮ ᱞᱮᱠᱟᱱ ᱰᱩᱯᱞᱤᱠᱮᱴ ᱥᱟᱱᱛᱟᱲ ᱥᱟᱞᱟᱜ ᱫᱚ ᱛᱤᱥ ᱦᱚᱸ ᱞᱟᱜᱟᱣ ᱫᱚ ᱵᱟᱞᱮ ᱪᱟᱞᱟᱣ ᱠᱟᱱᱟ ᱵᱷᱟᱭᱟ᱾ ᱟᱨ ᱟᱯᱮ ᱠᱚ ᱥᱟᱞᱟᱜ ᱠᱳᱱᱳ ᱫᱩᱥᱢᱚᱱᱤ ᱦᱚᱸ ᱵᱟᱹᱱᱩᱜᱼᱟ᱾ ᱠᱤᱱᱛᱩ ᱟᱢ ᱡᱟᱦᱟᱸ ᱞᱮᱠᱟ ᱡᱮ ᱯᱟᱨᱵᱚᱛᱤ ᱟᱨ ᱢᱩᱨᱢᱩ ᱠᱚᱲᱟ ᱡᱚᱠᱷᱚᱱ ᱠᱚᱱᱴᱨᱳᱵᱷᱟᱨᱥᱤ ᱵᱮᱱᱟᱣ ᱮᱱᱟ, ᱚᱱᱟ ᱠᱚ ᱵᱷᱤᱛᱤᱨ ᱨᱮ ᱡᱚᱠᱷᱚᱱ ᱟᱠᱚ ᱢᱟᱹᱭ ᱮ ᱦᱮᱡ ᱮᱱᱟ, ᱛᱚ ᱟᱠᱚ ᱢᱟᱹᱭᱟᱜ ᱛᱤ ᱨᱮ ᱚᱠᱟᱨᱮ ᱥᱩᱛᱟᱹᱢ ᱛᱚᱞ ᱛᱟᱦᱮᱸ ᱠᱟᱱᱟ, ᱱᱚᱣᱟ ᱠᱚ ᱵᱤᱥᱚᱭ ᱛᱮ ᱫᱩᱱᱤᱭᱟᱹ ᱵᱷᱟᱹᱨ ᱨᱮᱱᱟᱜ ᱦᱟᱱᱟ ᱱᱟᱣᱟᱢ ᱞᱟᱹᱭ ᱠᱮᱜᱼᱟ᱾ ᱚᱱᱟ ᱡᱟᱭᱜᱟ ᱨᱮ ᱪᱮᱫ ᱮᱢ ᱞᱟᱹᱭ ᱠᱮᱜᱼᱟ ᱡᱮ ᱱᱚᱣᱟ ᱠᱤ ᱥᱟᱱᱛᱟᱲ ᱫᱷᱚᱨᱚᱢ ᱨᱮᱱᱟᱜ ᱠᱟᱱᱟ? ᱱᱚᱣᱟ ᱱᱩᱠᱩ ᱠᱤ ᱥᱟᱱᱛᱟᱲ ᱠᱟᱱᱟ ᱠᱚ? ᱱᱩᱠᱩ ᱠᱤ ᱤᱭᱟᱹ ᱠᱟᱱᱟ ᱠᱚ? ᱱᱩᱠᱩ ᱠᱤ ᱛᱤᱭᱟᱹ ᱠᱟᱱᱟ ᱠᱚ? ᱫᱩᱱᱤᱭᱟᱹ ᱵᱷᱳᱨ ᱨᱮᱱᱟᱜ ᱮᱢ ᱞᱟᱹᱭ ᱠᱮᱜᱼᱟ᱾ ᱚᱱᱟ ᱠᱚ ᱞᱟᱹᱭ ᱠᱟᱛᱮ ᱟᱢ ᱫᱚ ᱥᱟᱱᱛᱟᱲ ᱵᱷᱤᱛᱤᱨ ᱨᱮ ᱢᱤᱫᱴᱟᱝ ᱵᱟᱭᱨᱤ ᱵᱮᱱᱟᱣ ᱨᱮᱱᱟᱜ ᱮᱢ ᱪᱮᱥᱴᱟᱭᱮᱜᱼᱟ, ᱥᱚᱸᱜᱮ ᱛᱮ ᱡᱚᱛᱚ ᱥᱟᱱᱛᱟᱲ ᱵᱷᱤᱛᱤᱨ ᱨᱮᱜᱮ ᱢᱤᱫᱴᱟᱝ ᱵᱟᱭ ᱠᱟᱹᱭᱡᱟᱹ ᱠᱷᱟᱹᱯᱟᱹᱨᱤ ᱨᱮᱱᱟᱜ ᱥᱨᱤᱥᱴᱤ ᱵᱮᱱᱟᱣ ᱨᱮᱱᱟᱜ ᱡᱟᱦᱟᱸ ᱟᱢᱮᱢ ᱪᱮᱥᱴᱟᱭ ᱛᱟᱦᱮᱸᱫ, ᱚᱱᱟ ᱠᱚ ᱵᱤᱥᱚᱭ ᱛᱮᱜᱮ ᱛᱚ ᱟᱢ ᱫᱚ ᱴᱚᱠᱟᱣ ᱦᱩᱭ ᱠᱟᱱᱟ ᱵᱚᱭᱦᱟ᱾ ᱛᱚ ᱚᱱᱟ ᱜᱮ ᱛᱚ ᱟᱢᱤᱧ ᱢᱮᱛᱟᱫ ᱢᱮ ᱛᱟᱦᱮᱸᱫ, ᱡᱟᱦᱟᱸ ᱞᱮᱠᱟ ᱟᱢ ᱧᱩᱛᱩᱢᱮᱢ ᱫᱚᱦᱚ ᱟᱠᱟᱫᱼᱟ ᱡᱮ ᱡᱤᱥᱩᱭ ᱢᱮᱛᱟᱢ ᱠᱟᱱ᱾ ᱟᱪᱪᱷᱟ, ᱟᱞᱮ ᱛᱟᱞᱟᱨᱮ ᱡᱟᱦᱟᱸ ᱫᱚ ᱟᱢ ᱵᱟᱭᱨᱤ ᱵᱮᱱᱟᱣ ᱨᱮᱱᱟᱜ ᱢᱤᱫᱴᱟᱝ ᱮᱢ ᱪᱮᱥᱴᱟᱭᱮᱫ ᱛᱟᱦᱮᱸᱫ, ᱱᱚᱣᱟ ᱦᱚᱸ ᱠᱤ ᱡᱤᱥᱩᱭ ᱢᱮᱱ ᱟᱠᱟᱫ ᱢᱮᱭᱟ? ᱟᱨ ᱱᱚᱣᱟ ᱨᱮᱱᱟᱜ ᱮᱱᱥᱟᱨ ᱡᱚᱠᱷᱚᱱ ᱟᱢᱤᱧ ᱮᱢᱟᱫ ᱢᱮᱭᱟ, ᱛᱟᱦᱚᱞᱮ ᱡᱮ ᱠᱮᱴᱮᱡ ᱠᱚᱲᱟ ᱵᱷᱟᱭᱨᱟᱞᱟᱜ ᱤᱭᱩᱴᱩᱵᱽ ᱪᱮᱱᱮᱞ ᱰᱟᱭᱨᱮᱠᱴ ᱥᱴᱨᱟᱭᱤᱠ ᱤᱧ ᱮᱢᱟ, ᱱᱚᱣᱟ ᱦᱚᱸ ᱠᱤ ᱡᱤᱥᱩ ᱜᱮ ᱢᱮᱱ ᱟᱠᱟᱫ ᱢᱮᱭᱟᱭ? ᱥᱮ ᱟᱢ ᱥᱟᱶᱛᱮ ᱡᱟᱦᱟᱸᱭ ᱠᱚᱠᱚ ᱢᱮᱱᱟᱜ ᱠᱚᱣᱟ ᱩᱱᱠᱩ ᱢᱮᱱ ᱟᱠᱟᱫ ᱠᱚᱣᱟ? ᱵᱟᱥᱛᱚᱵ ᱠᱟᱛᱷᱟ ᱵᱚᱞᱛᱮ, ᱟᱢ ᱵᱟᱝᱢᱟ ᱱᱚᱛᱮᱢ ᱞᱟᱹᱭᱮᱜᱼᱟ, "ᱟᱞᱮ ᱥᱟᱱᱛᱟᱲ ᱠᱟᱱᱟᱞᱮ, ᱟᱞᱮ ᱥᱟᱱᱛᱟᱲ ᱠᱟᱱᱟᱞᱮ", ᱪᱮᱫ ᱞᱮᱠᱟᱱ ᱥᱟᱱᱛᱟᱲ ᱠᱟᱱᱟ ᱯᱮᱭᱟ? ᱦᱮᱸ, ᱥᱟᱱᱛᱟᱲ ᱪᱮᱛᱟᱱ ᱨᱮ ᱟᱢᱟᱜ ᱱᱚᱜᱼᱚ ᱱᱚᱝᱠᱟ ᱨᱟᱹᱜᱤ ᱟᱹᱲᱤᱥ, ᱡᱟᱦᱟᱸ ᱫᱚ ᱵᱷᱤᱰᱤᱭᱳ ᱨᱮ ᱢᱟ ᱵᱟᱢ ᱫᱮᱠᱷᱟᱣ ᱫᱟᱲᱮᱭᱟᱜ ᱠᱟᱱᱟ, ᱵᱷᱤᱛᱤᱨ ᱵᱷᱤᱛᱤᱨ ᱛᱮ ᱠᱷᱚᱞᱟᱭᱮᱫ ᱟᱢ᱾ ᱟᱨ ᱚᱱᱠᱟ ᱚᱱᱩᱥᱟᱨ ᱛᱮᱜᱮ ᱟᱢ ᱫᱚ ᱛᱮᱦᱮᱧ ᱨᱮᱱᱟᱜ ᱰᱮᱴ ᱨᱮ ᱤᱧᱟᱹᱜ ᱪᱮᱱᱮᱞ ᱨᱮ ᱥᱴᱨᱟᱭᱤᱠ ᱮᱢ ᱮᱢ ᱠᱮᱜᱼᱟ, ᱡᱟᱦᱟᱸ ᱫᱚ ᱱᱚᱰᱮᱢ ᱧᱮᱞ ᱫᱟᱲᱮᱭᱟᱜ ᱠᱟᱱᱟ, ᱭᱟ ᱟᱢ ᱵᱷᱟᱹᱜᱤ ᱞᱮᱠᱟᱢ ᱵᱟᱲᱟᱭᱟ᱾ ᱛᱟᱦᱚᱞᱮ ᱱᱤᱡᱮᱨᱟᱜ ᱚᱠᱟᱛ ᱨᱮᱢ ᱦᱮᱡ ᱩᱛᱟᱹᱨ ᱮᱱᱟ ᱥᱮ? ᱦᱮᱸ, ᱭᱟ ᱥᱟᱱᱛᱟᱲ ᱱᱤᱭᱮ ᱛᱮ ᱵᱷᱤᱰᱤᱭᱳᱢ ᱵᱮᱱᱟᱣᱮᱜᱼᱟ, ᱥᱟᱱᱛᱟᱲ ᱱᱤᱭᱮ ᱛᱮᱜᱮ ᱡᱚᱛᱚᱣᱟᱜ ᱮᱢ ᱠᱚᱨᱟᱣᱮᱜᱼᱟ, ᱴᱷᱤᱠ ᱜᱮᱭᱟ? ᱟᱨ ᱥᱟᱱᱛᱟᱲ ᱥᱟᱯᱳᱨᱴ ᱛᱮᱜᱮ ᱡᱩᱫᱤ ᱟᱢ 14-15 ᱦᱟᱡᱟᱨ ᱥᱟᱵᱥᱠᱨᱟᱭᱵᱟᱨ ᱛᱟᱢ, ᱟᱨ ᱥᱟᱱᱛᱟᱲ ᱪᱮᱛᱟᱱ ᱨᱮᱜᱮ ᱵᱷᱟᱭ ᱟᱢᱟᱜ ᱩᱱᱟᱹᱜ ᱵᱟᱹᱲᱤᱡ ᱱᱚᱡᱚᱨ ᱪᱤᱠᱟᱹᱛᱮ ᱦᱮᱡ ᱮᱱᱟ? ᱵᱷᱟᱭ, ᱟᱢ ᱡᱩᱫᱤ ᱥᱚᱢᱚᱥᱥᱟᱢ ᱵᱩᱡᱷᱟᱹᱣ ᱠᱮᱭᱟ, ᱡᱟᱦᱟᱱᱟᱜ ᱮᱢ ᱵᱩᱡᱷᱟᱹᱣ ᱠᱮᱭᱟ, ᱟᱢ ᱢᱟ ᱤᱧ ᱥᱟᱞᱟᱜ ᱮᱢ ᱠᱚᱱᱴᱟᱠᱴ ᱫᱟᱲᱮ ᱠᱮᱭᱟ ᱡᱮ ᱟᱢ ᱱᱚᱣᱟ ᱵᱷᱤᱰᱤᱭᱳᱴᱟ ᱡᱟᱦᱟᱸᱢ ᱵᱮᱱᱟᱣ ᱟᱠᱟᱫᱼᱟ, ᱚᱱᱟᱴᱟᱜ ᱨᱤᱢᱩᱵᱷ ᱢᱮ ᱭᱟ ᱰᱤᱞᱤᱴ ᱢᱮ᱾ ᱭᱟ ᱯᱨᱟᱭᱵᱷᱮᱴ ᱢᱮ, ᱡᱟᱦᱟᱸ ᱜᱮ, ᱛᱚ ᱢᱚᱴᱟᱢᱩᱴᱤ ᱥᱳᱥᱟᱞ ᱢᱤᱰᱤᱭᱟ ᱨᱮᱫᱚ ᱟᱞᱚᱢ ᱫᱚᱦᱚᱭᱟ᱾ ᱛᱚ ᱚᱱᱠᱟ ᱡᱩᱫᱤᱢ ᱞᱟᱹᱭ ᱠᱮᱭᱟ, ᱛᱟᱦᱚᱞᱮ ᱤᱧ ᱠᱤ ᱵᱟᱹᱧ ᱠᱚᱨᱟᱣ ᱠᱮᱭᱟ? ᱟᱢ ᱞᱮᱠᱟᱱ ᱚᱲᱚ ᱪᱮᱫᱟ ᱦᱚᱲ ᱫᱚ ᱵᱟᱝ ᱠᱟᱹᱱᱟᱹᱧ ᱭᱟ᱾ ᱟᱢ ᱡᱩᱫᱤ ᱥᱚᱢᱚᱥᱥᱟᱢ ᱵᱩᱡᱷᱟᱹᱣ ᱠᱟᱜᱼᱟ, ᱚᱥᱩᱵᱤᱫᱷᱟᱢ ᱵᱩᱡᱷᱟᱹᱣ ᱠᱟᱜᱼᱟ, ᱤᱧ ᱦᱚᱸ ᱟᱢᱤᱧ ᱢᱮᱱ ᱠᱮᱢᱟ ᱡᱮ ᱟᱢ ᱡᱟᱦᱟᱸ ᱠᱟᱛᱷᱟᱴᱟᱜ ᱮᱢ ᱞᱟᱹᱭ ᱠᱟᱜᱼᱟ, ᱱᱚᱣᱟᱴᱟᱜ ᱞᱟᱹᱭ ᱨᱩᱣᱟᱹᱲ ᱛᱟᱢ ᱭᱟ, ᱱᱚᱣᱟ ᱠᱚ ᱵᱤᱥᱚᱭ ᱛᱮ ᱤᱠᱟᱹ ᱠᱷᱚᱡᱚᱜ ᱢᱮ, ᱤᱧᱤᱧ ᱨᱤᱢᱩᱵᱷ ᱮᱭᱟ, ᱯᱨᱟᱭᱵᱷᱮᱴ ᱤᱧ᱾ ᱠᱤᱱᱛᱩ ᱵᱟᱝ, ᱰᱟᱭᱨᱮᱠᱴ ᱞᱮᱵᱲᱟ ᱵᱤᱱᱟᱹ ᱣᱟᱨᱱᱤᱝ ᱛᱮ, ᱵᱤᱱᱟᱹ ᱤᱭᱟᱹᱛᱮ ᱥᱴᱨᱟᱭᱤᱠ ᱮᱢ ᱮᱢᱟᱫᱤᱧᱟ᱾ ᱵᱚᱭᱦᱟ, ᱢᱤᱫᱴᱟᱝ ᱜᱮ ᱠᱟᱛᱷᱟᱧ ᱢᱮᱛᱟᱢ ᱠᱟᱱᱟ, ᱥᱴᱨᱟᱭᱤᱠ ᱮᱢ ᱮᱢ ᱠᱟᱫᱤᱧᱟ, ᱤᱧᱟᱹᱜ ᱪᱮᱱᱮᱞ ᱱᱤᱛᱚᱜ ᱯᱚᱨᱡᱚᱱᱛᱚ ᱯᱷᱨᱮᱥ ᱢᱮᱱᱟᱜᱼᱟ᱾ ᱡᱩᱫᱤ ᱱᱚᱣᱟ ᱪᱮᱱᱮᱞ ᱨᱮ ᱯᱮᱭᱟ ᱯᱮᱭᱟ ᱥᱴᱨᱟᱭᱤᱠ ᱦᱤᱡᱩᱜᱼᱟ, ᱯᱚᱱᱭᱟ ᱥᱴᱨᱟᱭᱤᱠ ᱦᱤᱡᱩᱜᱼᱟ, ᱮᱱᱛᱮ ᱨᱮᱦᱚᱸ ᱵᱷᱟᱭ ᱱᱤᱭᱩ ᱪᱮᱱᱮᱞ ᱤᱧ ᱠᱨᱤᱭᱮᱴᱟ ᱟᱨ ᱜᱟᱸᱭ ᱯᱷᱟᱴᱟᱣ ᱵᱟᱲᱟᱭ ᱛᱟᱢᱟ᱾ ᱛᱚ ᱣᱟᱨᱱᱤᱝ ᱞᱮᱠᱟᱛᱮ ᱮᱠᱪᱩᱭᱮᱞᱤ ᱠᱟᱛᱷᱟᱧ ᱢᱮᱛᱟᱢ ᱠᱟᱱᱟ ᱱᱚᱣᱟ ᱜᱮ, ᱡᱮ ᱡᱟᱦᱟᱸ ᱞᱮᱠᱟ ᱵᱷᱟᱵᱛᱮ ᱟᱢ ᱥᱴᱨᱟᱭᱤᱠ ᱮᱢ ᱮᱢ ᱟᱠᱟᱫᱼᱟ, ᱚᱱᱠᱟ ᱛᱮᱜᱮ ᱢᱚᱴᱟᱢᱩᱴᱤ ᱥᱴᱨᱟᱭᱤᱠ ᱴᱟᱜ ᱛᱩᱞᱟᱹᱣ ᱢᱮ᱾ ᱟᱨ ᱥᱳᱥᱟᱞ ᱢᱤᱰᱤᱭᱟ ᱨᱮ ᱡᱚᱛᱚ ᱦᱚᱲ ᱜᱮᱠᱚ ᱠᱟᱹᱢᱤ ᱠᱟᱱᱟ᱾ ᱟᱢ ᱪᱮᱫ ᱞᱮᱠᱟᱢ ᱢᱮᱦᱱᱚᱛᱮᱜᱼᱟ, ᱚᱱᱟ ᱫᱚ ᱤᱧ ᱦᱚᱸᱧ ᱵᱟᱲᱟᱭᱟ, ᱤᱧ ᱪᱮᱫ ᱤᱧ ᱪᱤᱠᱟᱹᱭᱟ, ᱚᱱᱟ ᱫᱚ ᱟᱢ ᱦᱚᱸᱢ ᱵᱟᱲᱟᱭᱟ᱾ ᱠᱤᱱᱛᱩ ᱵᱟᱥᱛᱚᱵ ᱠᱟᱛᱷᱟ ᱠᱟᱱᱟ ᱡᱮ ᱵᱮᱥᱤᱨ ᱵᱷᱟᱜᱽ ᱱᱚᱣᱟ ᱠᱚ ᱡᱮ ᱟᱞᱮᱭᱟᱜ ᱡᱟᱦᱟᱸ ᱡᱤᱱᱤᱥ ᱠᱟᱱᱟ, ᱚᱱᱟ ᱠᱚ ᱠᱷᱚᱱ ᱠᱟᱹᱡ ᱡᱩᱫᱤ ᱥᱟᱺᱜᱤᱧ ᱨᱮᱢ ᱛᱟᱦᱮᱱᱟ, ᱛᱟᱦᱚᱞᱮ ᱠᱷᱟᱱ ᱫᱚ ᱟᱢ ᱴᱨᱳᱞ ᱨᱮᱱᱟᱜ ᱫᱚ ᱠᱳᱱᱳ ᱤᱪᱪᱷᱟᱹ ᱵᱟᱹᱱᱩᱜ ᱛᱤᱧᱟ᱾ ᱪᱤᱞᱤ ᱠᱟᱱᱟᱢ ᱭᱟ ᱟᱢ ᱫᱚᱧ ᱴᱨᱳᱞ ᱢᱮᱭᱟ? ᱦᱮᱸ, ᱢᱤᱫᱴᱟᱝ ᱦᱚᱲ ᱜᱮᱛᱚ ᱠᱟᱱᱟᱢ᱾ ᱥᱟᱱᱛᱟᱲ ᱠᱷᱚᱱ ᱠᱷᱨᱤᱥᱴᱟᱱ ᱮᱢ ᱪᱟᱞᱟᱣ ᱠᱟᱱᱟ, ᱵᱷᱟᱹᱜᱤ ᱠᱟᱛᱷᱟ᱾ ᱠᱷᱨᱤᱥᱴᱟᱱ ᱮᱢ ᱢᱟᱱᱟᱣᱮᱫᱼᱟ, ᱵᱷᱟᱹᱜᱤ ᱠᱟᱛᱷᱟ᱾ ᱠᱷᱨᱤᱥᱴᱟᱱ ᱮᱢ ᱠᱩᱥᱤᱭᱟᱜ ᱠᱟᱱᱟ, ᱵᱷᱟᱹᱜᱤ ᱠᱟᱛᱷᱟ᱾ ᱤᱧ ᱦᱚᱸ ᱚᱱᱟ ᱨᱮᱧ ᱥᱟᱯᱳᱨᱴ ᱢᱮᱭᱟ ᱡᱮ ᱦᱚᱸ ᱥᱟᱱᱛᱟᱲ ᱵᱟᱢ ᱠᱩᱥᱤ ᱠᱟᱣᱟ, ᱠᱷᱨᱤᱥᱴᱟᱱ ᱮᱢ ᱪᱟᱞᱟᱣ ᱠᱟᱱᱟ, ᱡᱚᱛᱚᱣᱟᱜ ᱜᱮᱢ ᱟᱯᱱᱟᱨᱮᱜᱼᱟ ᱟᱢ ᱞᱮᱠᱟ᱾ ᱠᱤᱱᱛᱩ ᱵᱷᱟᱭ, ᱠᱷᱨᱤᱥᱴᱟᱱ ᱠᱷᱚᱱ ᱟᱨᱚ ᱥᱟᱱᱛᱟᱲ ᱨᱮ ᱮᱴᱮᱠ, ᱱᱚᱣᱟ ᱢᱟ ᱵᱟᱝ ᱴᱷᱤᱠᱟ ᱥᱮ᱾ ᱛᱚ ᱮᱠᱪᱩᱭᱮᱞᱤ ᱟᱢ ᱱᱚᱣᱟ ᱵᱷᱤᱰᱤᱭᱳ ᱨᱮ ᱱᱚᱣᱟ ᱜᱤᱧ ᱢᱮᱛᱟᱢ ᱠᱟᱱᱟ ᱡᱮ ᱢᱚᱴᱟᱢᱩᱴᱤ ᱡᱟᱦᱟᱸ ᱞᱮᱠᱟ ᱥᱴᱨᱟᱭᱤᱠ ᱮᱢ ᱮᱢ ᱟᱠᱟᱫᱼᱟ, ᱮᱢ ᱟᱠᱟᱫ ᱟᱢ, ᱱᱚᱜᱼᱚᱭ ᱡᱟᱦᱟᱸ ᱫᱚᱢ ᱧᱮᱞ ᱫᱟᱲᱮᱭᱟᱜ ᱠᱟᱱᱟ᱾ ᱟᱨ ᱵᱚᱭᱦᱟ ᱠᱚ ᱡᱩᱫᱤ ᱵᱟᱯᱮ ᱵᱤᱥᱥᱟᱥᱚᱜ ᱠᱟᱱᱟ, ᱧᱮᱞ ᱛᱟᱵᱚᱱ ᱯᱮ᱾ ᱟᱨ ᱱᱚᱜᱼᱚᱭ ᱛᱚ ᱡᱤᱢᱮᱞ, ᱟᱨ ᱱᱚᱣᱟ ᱯᱟᱥᱴᱟ ᱨᱮ ᱥᱴᱨᱟᱭᱤᱠ᱾ ᱛᱚ ᱴᱷᱟᱠᱩᱨ ᱵᱮᱥᱨᱟ, ᱢᱤᱫᱴᱟᱝ ᱠᱟᱛᱷᱟᱧ ᱢᱮᱛᱟᱢ ᱠᱟᱱᱟ, ᱮᱠᱪᱩᱭᱮᱞᱤ ᱵᱷᱟᱜᱤ ᱵᱷᱟᱜᱤ ᱛᱮᱜᱮᱧ ᱢᱮᱛᱟᱢ ᱠᱟᱱᱟ ᱡᱮ ᱡᱟᱦᱟᱸ ᱞᱮᱠᱟ ᱵᱷᱟᱵᱛᱮ ᱟᱢ ᱥᱴᱨᱟᱭᱤᱠ ᱮᱢ ᱮᱢ ᱠᱟᱜᱼᱟ, ᱚᱱᱠᱟ ᱵᱷᱟᱵ ᱛᱮᱜᱮ ᱥᱴᱨᱟᱭᱤᱠ ᱛᱩᱞᱟᱹᱣ ᱢᱮ᱾ ᱢᱤᱫᱴᱟᱝ ᱥᱴᱨᱟᱭᱤᱠ ᱨᱮᱱᱟᱜ ᱵᱷᱮᱞᱤᱰᱤᱴᱤ ᱛᱤᱱᱟᱹᱜ ᱫᱤᱱ ᱛᱟᱦᱮᱱᱟ? 90 ᱫᱤᱱ ᱯᱚᱨᱡᱚᱱᱛᱚ᱾ ᱚᱱᱟ ᱫᱚ ᱟᱢ ᱫᱚ ᱵᱷᱟᱜᱤ ᱞᱮᱠᱟ ᱜᱮᱢ ᱵᱟᱲᱟᱭᱟ, ᱴᱷᱤᱠ ᱜᱮᱭᱟ? ᱠᱤᱱᱛᱩ ᱵᱟᱥᱛᱚᱵ ᱠᱟᱛᱷᱟ ᱱᱚᱣᱟ ᱜᱮ ᱠᱟᱱᱟ ᱡᱮ ᱢᱚᱴᱟᱢᱩᱴᱤ ᱥᱴᱨᱟᱭᱤᱠ ᱡᱩᱫᱤ ᱵᱟᱢ ᱛᱩᱞᱟᱹᱣ ᱠᱟᱜᱼᱟ, ᱛᱚ ᱤᱧ ᱞᱮᱠᱟ ᱵᱮᱵᱚᱥᱛᱷᱟᱧ ᱦᱟᱛᱟᱣ ᱛᱟᱢᱟ᱾ ᱛᱚ ᱩᱱ ᱥᱚᱢᱚᱭ ᱟᱢ ᱱᱤᱭᱟᱹ ᱫᱚ ᱟᱞᱚᱢ ᱞᱟᱹᱭᱟ ᱡᱮ ᱥᱟᱱᱛᱟᱲ ᱫᱚᱠᱚ ᱱᱚᱝᱠᱟᱱᱟ, ᱥᱟᱱᱛᱟᱲ ᱫᱚᱠᱚ ᱚᱱᱠᱟᱱᱟ᱾